ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱤᱧᱟᱹᱜ ᱱᱟᱣᱟ ᱵᱷᱤᱰᱤᱭᱳ ᱵᱞᱚᱜ ᱨᱮ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱟᱥᱚᱜ ᱟᱹᱧ ᱥᱟᱱᱟᱢ ᱜᱮᱯᱮ ᱱᱟᱯᱟᱭ ᱜᱮᱭᱟ᱾ ᱛᱮᱦᱮᱧᱟᱜ ᱵᱷᱤᱰᱤᱭᱳ ᱵᱞᱚᱜ ᱫᱚ ᱡᱟᱱᱟᱢ ᱟᱭᱳ ᱛᱚᱣᱟ ᱫᱟᱨᱮ ᱤᱧ ᱴᱷᱮᱱ ᱟᱹᱰᱤ ᱫᱤᱱ ᱨᱮ ᱫᱚᱦᱚ ᱞᱮᱫᱟᱭ, ᱞᱟᱹᱭ ᱫᱚᱦᱚ ᱞᱮᱫᱟᱭ ᱡᱮ, "ᱵᱮᱴᱟ, ᱦᱟᱛᱟᱣᱟᱹᱧ ᱢᱮ, ᱦᱟᱛᱟᱣᱟᱹᱧ ᱢᱮ᱾" ᱤᱧ ᱜᱮ ᱩᱱᱟᱹᱜ ᱵᱟᱹᱧ ᱜᱩᱨᱩᱛᱛᱚ ᱠᱟᱣᱫᱟ᱾ ᱟᱫᱚ ᱛᱮᱦᱮᱧ ᱚᱱᱟᱧ ᱦᱟᱛᱟᱣ ᱟᱫᱮᱭᱟ ᱟᱨ ᱟᱱᱵᱚᱠᱥᱤᱝ ᱦᱩᱭᱱᱟ᱾ ᱟᱱᱵᱚᱠᱥᱤᱝ ᱠᱟᱛᱮᱧ ᱮᱢᱟᱫᱮ ᱠᱷᱟᱱ ᱟᱹᱰᱤ ᱨᱟᱹᱥᱠᱟᱹᱭ ᱟᱴᱠᱟᱨ ᱠᱮᱫᱟ᱾ ᱟᱨ ᱫᱮᱞᱟ ᱛᱚᱵᱮ ᱛᱮᱦᱮᱧ ᱚᱱᱟ ᱵᱷᱤᱰᱤᱭᱳ ᱵᱚᱱ ᱧᱮᱞ ᱞᱮᱜᱮ᱾ ᱫᱮᱞᱟ ᱛᱚᱵᱮ ᱵᱚᱱ ᱧᱮᱞ ᱞᱮᱜᱮ ᱱᱚᱣᱟ ᱵᱷᱤᱛᱤᱨ ᱨᱮ ᱪᱮᱫ ᱢᱮᱱᱟᱜᱼᱟ ᱥᱮ ᱪᱮᱫ ᱩᱰᱩᱠᱚᱜ ᱠᱟᱱᱟ᱾ ये देखो, क्या है? ᱪᱮᱫ ᱠᱟᱱᱟ? ᱤᱧ ᱜᱚᱜᱚ ᱞᱟᱹᱜᱤᱫ ᱞᱩᱛᱩᱨ ᱨᱮᱱᱟᱜ ᱢᱮᱥᱤᱱ᱾ ᱵᱩᱡᱽ? ᱞᱩᱛᱩᱨ ᱨᱮᱱᱟᱜ ᱢᱮᱥᱤᱱ, ᱞᱩᱛᱩᱨ ᱨᱮᱱᱟᱜ ᱢᱮᱥᱤᱱ ᱤᱧ ᱟᱹᱜᱩ ᱠᱟᱣᱫᱮᱭᱟ᱾ ᱱᱚᱣᱟ ᱨᱮ ᱫᱚᱦᱚ ᱠᱮᱫᱟᱭ ᱟᱨ ᱱᱚᱣᱟ ᱨᱮ ᱱᱤᱝᱠᱟᱹ ᱥᱤᱧ ᱠᱮᱫᱟᱭ᱾ ᱞᱩᱛᱩᱨ ᱨᱮᱱᱟᱜ ᱢᱮᱥᱤᱱ᱾ ᱦᱮᱸ, ᱞᱩᱛᱩᱨ ᱨᱮᱱᱟᱜ ᱢᱮᱥᱤᱱ ᱠᱟᱱᱟ᱾ ᱟᱨ ᱦᱚᱸᱜᱼᱚᱭ ᱛᱚᱨᱟ ᱵᱮᱴᱨᱤ ᱠᱚ ᱠᱩᱞ ᱟᱠᱟᱫ᱾ ᱫᱟᱞᱮ, ᱤᱧ ᱜᱚᱜᱚ ᱞᱩᱛᱩᱨ ᱨᱮᱱᱟᱜ ᱢᱮᱥᱤᱱ᱾ ᱚᱠᱚᱭ ᱦᱚᱨᱚᱜ ᱟᱭᱟ, ᱟᱢ? ᱦᱮᱸ᱾ ᱟᱢ ᱦᱚᱨᱚᱜ ᱟᱭᱟ? ᱦᱮᱸ᱾ ᱱᱤᱛᱚᱜ ᱵᱚᱱ ᱧᱮᱞ ᱞᱮᱜᱮ᱾ ᱴᱷᱟᱹᱠᱩᱣᱟᱜ ᱞᱩᱛᱩᱨ ᱨᱮᱱᱟᱜ ᱢᱮᱥᱤᱱ᱾ ᱱᱚᱰᱮ ᱵᱮᱴᱨᱤ ᱛᱟᱦᱮᱱᱟ᱾ ᱱᱚᱰᱮ ᱫᱚ ᱚᱱ, ᱱᱚᱰᱮ ᱫᱚ ᱚᱯᱷ᱾ ᱵᱟᱦ, ᱱᱚᱰᱮ ᱵᱮᱴᱨᱤ, ᱱᱚᱛᱮ ᱯᱞᱟᱥ᱾ ᱴᱷᱤᱠ ᱟᱪᱷᱮ? ᱦᱮᱸ᱾ ᱵᱚᱱᱫᱚ ᱠᱮᱫᱟ᱾ ᱦᱩᱭᱱᱟ᱾ ᱪᱮᱫ ᱠᱟ ᱚᱠᱟᱴᱟᱜ ᱞᱩᱛᱩᱨ ᱠᱟᱱ ᱛᱟᱭᱟ? ᱫᱩ, ᱦᱚᱦᱚᱣᱟᱭ ᱢᱮ ᱫᱩ, ᱤᱧ ᱜᱚᱜᱚ᱾ ᱰᱤᱥᱴᱟᱵᱟᱹᱧ᱾ ᱤᱧ ᱜᱚᱜᱚ ᱦᱚᱦᱚᱣᱟᱭ ᱢᱮ ᱫᱩ, ᱦᱮᱸ᱾ ᱰᱤᱥᱴᱟᱵᱟᱹᱧ᱾ ᱤᱧᱮᱢ ᱛᱩᱞᱟᱹᱣ ᱠᱟᱱᱟ? ᱢᱤᱫᱴᱤᱡ᱾ ᱵᱟᱭ ᱵᱚᱞᱚ ᱠᱟᱱᱟ᱾ ᱱᱚᱜᱼᱚᱭ ᱛᱚ ᱜᱚ᱾ ᱦᱮᱸ? ᱵᱟᱢ ᱟᱸᱡᱚᱢ ᱫᱟ? ᱪᱚᱝ ᱠᱷᱟᱲ ᱠᱷᱚᱲ ᱠᱷᱟᱲ ᱠᱷᱚᱲᱚᱜ ᱠᱟᱱ᱾ ᱠᱷᱟᱲ ᱠᱷᱚᱲᱚᱜ ᱠᱟᱱᱟ? ᱪᱤᱠᱟᱹᱛᱮ ᱠᱷᱟᱲ ᱠᱷᱚᱲ? ᱪᱮᱫ ᱠᱚᱪᱚ ᱠᱷᱟᱲ ᱠᱷᱚᱲ ᱠᱷᱟᱲ᱾ ᱵᱟᱭᱨᱮ ᱥᱮᱫ ᱨᱮ᱾ ᱟᱥᱚᱞᱮ ᱤᱧ ᱭᱩ ᱞᱩᱛᱩᱨ ᱛᱮ ᱠᱚᱢᱮ ᱟᱸᱡᱚᱢᱟ, ᱢᱤᱫᱴᱮᱱ ᱞᱩᱛᱩᱨ ᱛᱮᱫᱚ ᱠᱚᱢ ᱜᱮ ᱟᱸᱡᱚᱢᱟᱭ᱾ ᱟᱫᱚ ᱱᱚᱣᱟ ᱞᱩᱛᱩᱨ ᱠᱚᱢ ᱟᱸᱡᱚᱢ ᱨᱮᱱᱟᱜ ᱠᱟᱛᱷᱟ ᱫᱚ ᱦᱩᱭᱩᱜ ᱠᱟᱱᱟ, ᱟᱹᱰᱤ ᱫᱤᱱ ᱨᱮ, ᱢᱟᱱᱮ, ᱤᱧ ᱛᱟᱞᱟ ᱫᱤᱫᱤ ᱨᱮᱱ ᱵᱟᱹᱵᱩ ᱯᱷᱟᱹᱜᱟᱹᱱ ᱞᱩᱛᱩᱨ ᱥᱩᱨ ᱨᱮ ᱪᱚᱠᱞᱮᱴ ᱵᱚᱢ, ᱪᱚᱠᱞᱮᱴ ᱯᱷᱚᱴᱠᱟᱭ ᱚᱴᱮᱡ ᱟᱫᱮ ᱛᱟᱦᱮᱸᱫ᱾ ᱚᱱᱟ ᱠᱟᱨᱚᱱ ᱛᱮᱜᱮ ᱚᱱᱟᱴᱟᱜ ᱞᱩᱛᱩᱨ ᱛᱮᱫᱚ ᱠᱚᱢ ᱜᱮ ᱟᱸᱡᱚᱢᱟᱭ᱾ ᱟᱫᱚ ᱛᱮᱦᱮᱧᱮ ᱞᱟᱹᱭᱫᱟ, ᱢᱮᱱᱫᱟᱭ, ᱵᱟᱭᱨᱮ ᱨᱮ ᱠᱷᱟᱲ ᱠᱷᱚᱲ ᱟᱸᱡᱚᱢᱚᱜ ᱠᱟᱱᱟ᱾ ᱛᱟᱨ ᱢᱟᱱᱮ ᱚᱱᱟ ᱢᱮᱥᱤᱱ ᱯᱳᱭᱞᱳ ᱞᱟᱜᱟᱣ ᱟᱫᱮᱭᱟᱹᱧ ᱛᱚ ᱞᱩᱛᱩᱨ ᱨᱮ, ᱚᱱᱟ ᱦᱚᱛᱮᱡ ᱛᱮ ᱟᱸᱡᱚᱢ ᱠᱮᱫ ᱠᱷᱟᱱ ᱵᱟᱭ ᱵᱩᱡᱽ ᱫᱟᱲᱮᱭᱟᱜ ᱠᱟᱱᱟ ᱚᱠᱟᱨᱮ ᱠᱷᱟᱲ ᱠᱷᱚᱲᱚᱜ ᱠᱟᱱᱟ᱾ ᱯᱚᱨᱮᱛᱮ ᱴᱷᱤᱠ ᱴᱷᱟᱠ ᱥᱟᱺᱦᱤᱡ ᱮ ᱟᱸᱡᱚᱢᱟ᱾ ᱢᱟ ᱛᱟᱦᱚᱞᱮ ᱥᱟᱱᱟᱢ ᱠᱚᱜᱮ ᱟᱹᱰᱤ ᱟᱭᱢᱟ ᱥᱟᱨᱦᱟᱣ ᱤᱧ ᱥᱟᱶ ᱛᱟᱦᱮᱱ ᱠᱷᱟᱹᱛᱤᱨ᱾ ᱛᱟᱭᱚᱢ ᱫᱟᱨᱟᱢ ᱟᱨᱚ ᱤᱧᱟᱹᱜ ᱱᱟᱣᱟ ᱵᱷᱤᱰᱤᱭᱳ ᱵᱞᱚᱜ ᱨᱮᱵᱚᱱ ᱧᱟᱯᱟᱢ ᱠᱟᱱᱟ᱾ ᱛᱮᱦᱮᱧ ᱞᱮᱠᱟ ᱫᱚ ᱤᱱᱠᱟᱹ ᱜᱮ᱾